ᱡᱚᱦᱟᱨ ᱜᱮ ᱥᱟᱱᱟᱢ ᱫᱤᱥᱚᱢ ᱦᱚᱲ ᱠᱚ, ᱧᱟᱯᱟᱢᱮᱫ ᱵᱚᱱᱟ ᱚᱱᱠᱟᱱ ᱢᱤᱫ ᱛᱤᱨᱞᱟᱹ ᱥᱟᱞᱟᱜ, ᱡᱟᱦᱟᱸᱭᱟᱜ ᱟᱭᱟᱜ ᱡᱤᱭᱚᱱ ᱨᱮᱭᱟᱜ ᱟᱜᱟᱢ ᱰᱟᱦᱟᱨ ᱥᱮ ᱚᱠᱟ ᱞᱮᱠᱟ ᱠᱟᱛᱮ ᱠᱷᱟᱸᱰᱟᱣ ᱟᱹᱜᱩᱭᱮᱫᱼᱟ, ᱚᱱᱟ ᱠᱟᱹᱴᱤᱡ ᱵᱚᱱ ᱨᱚᱯᱚᱲ ᱢᱮᱥᱟ᱾ ᱩᱫᱩᱜ ᱥᱚᱫᱚᱨ ᱟᱵᱚᱱ ᱠᱟᱱᱟ, ᱛᱚ ᱫᱮᱞᱟ ᱵᱚᱱ ᱟᱸᱡᱚᱢ ᱞᱮᱜᱮ᱾ ᱛᱚ ᱫᱤᱫᱤ, ᱟᱢᱟᱜ ᱩᱯᱨᱩᱢ ᱠᱟᱹᱴᱤᱡ ᱮᱢ ᱞᱟᱹᱭ ᱛᱟᱢᱟ᱾ ᱤᱧ ᱫᱚ ᱧᱩᱛᱩᱢ ᱤᱧᱟᱹ ᱯᱟᱨᱵᱚᱛᱤ ᱢᱩᱨᱢᱩ, ᱤᱧ ᱡᱟᱶᱟᱭ ᱫᱚ ᱧᱩᱛᱩᱢ ᱟᱭᱟ ᱢᱤᱨᱡᱟ ᱢᱩᱨᱢᱩ, ᱟᱨ ᱟᱹᱛᱩ ᱫᱚ ᱡᱚᱱᱰᱨᱟᱜᱚᱰᱟ, ᱛᱷᱟᱱᱟ ᱥᱩᱱᱫᱚᱨᱱᱚᱜᱚᱨ, ᱯᱳᱥᱴ ᱥᱩᱱᱫᱚᱨᱱᱚᱜᱚᱨ, ᱡᱮᱞᱟ ᱯᱩᱨᱵᱤ ᱥᱤᱝᱵᱷᱩᱢ, ᱡᱷᱟᱲᱠᱷᱚᱸᱰ ᱨᱤᱱᱤᱡ ᱠᱟᱹᱱᱟᱹᱧ᱾ ᱥᱮ ᱱᱚᱝᱠᱟᱱ ᱛᱤᱨᱞᱟᱹ ᱠᱚᱣᱟᱜ ᱡᱟᱦᱟᱸ ᱛᱤᱱᱟᱹᱜ ᱥᱩᱵᱤᱫᱷᱟ ᱚᱥᱩᱵᱤᱫᱷᱟ ᱦᱩᱭᱩᱜ ᱠᱟᱱᱟ, ᱱᱚᱣᱟ ᱡᱩᱫᱤ ᱵᱟᱠᱚ ᱨᱚᱲᱟ, ᱱᱤᱛᱚᱜ ᱦᱚᱸ ᱥᱤᱢ ᱥᱩᱠᱨᱤ ᱞᱮᱠᱟ, ᱥᱮᱛᱟ ᱯᱩᱥᱤ ᱞᱮᱠᱟ ᱡᱩᱫᱤ ᱟᱵᱚ ᱱᱩᱠᱩ ᱵᱚᱱ ᱞᱟᱜᱟ ᱵᱟᱲᱟ ᱠᱚᱣᱟ, ᱛᱟᱦᱞᱮ ᱚᱠᱟ ᱞᱮᱠᱟᱨᱮ ᱡᱩᱛᱩᱜᱼᱟ? ᱛᱚ ᱱᱚᱰᱮ ᱟᱵᱮᱱ ᱠᱟᱹᱴᱤᱡ ᱠᱩᱞᱤ ᱵᱮᱱᱟ᱾ ᱟᱹᱞᱤᱧ ᱡᱚᱠᱷᱚᱱ ᱯᱮᱨᱮᱡ ᱦᱚᱲᱢᱚ ᱞᱤᱧ ᱛᱟᱦᱮᱸᱭᱮᱱᱟ, ᱮᱱᱠᱷᱟᱱ ᱩᱱ ᱥᱚᱢᱚᱭ ᱦᱚᱧᱦᱟᱨᱤᱧ ᱦᱚᱲ ᱟᱡ ᱥᱟᱢᱟᱝ ᱨᱮ ᱵᱚᱞᱚᱭᱮᱱᱟᱭ, ᱟᱡ ᱵᱟᱨᱦᱮ ᱥᱮᱫ ᱨᱟᱪᱟ ᱥᱮᱫ ᱮ ᱚᱰᱚᱠᱮᱱᱟ ᱟᱨ ᱟᱡ ᱥᱟᱢᱟᱝ ᱨᱮ ᱵᱚᱞᱚᱭᱮᱱᱟᱭ᱾ ᱵᱚᱞᱚ ᱠᱟᱛᱮ ᱯᱟᱨᱠᱚᱢ ᱨᱮ ᱩᱱᱤ ᱫᱚ ᱟᱹᱞᱤᱧ ᱥᱟᱞᱟᱜ ᱵᱮᱵᱟᱹᱲᱤᱡ ᱠᱟᱹᱢᱤ ᱠᱟᱛᱮ ᱮ ᱚᱰᱚᱠᱮᱱᱟ, ᱮᱱᱛᱮ ᱨᱮᱦᱚᱸ ᱪᱮᱫ ᱦᱚᱸ ᱵᱟᱭ ᱢᱮᱛᱟᱫᱮ᱾ ᱤᱧᱤᱧ ᱢᱮᱛᱟᱭ ᱠᱟᱱᱟ, "ᱫᱮᱞᱟ ᱵᱟᱠᱷᱟᱱ ᱢᱮᱱ ᱤᱧ ᱛᱷᱟᱱᱟ ᱨᱮᱦᱚᱸ ᱞᱟᱝ ᱪᱟᱞᱟᱜᱼᱟ, ᱵᱟᱠᱷᱟᱱ ᱢᱟᱹᱡᱷᱤ ᱚᱲᱟᱜ ᱨᱮᱦᱚᱸ ᱞᱟᱝ ᱪᱟᱞᱟᱜᱼᱟ, ᱜᱚᱲᱚᱣᱟᱹᱧ ᱢᱮ᱾" ᱮᱱᱦᱚᱸ ᱟᱡ ᱫᱚ ᱵᱟᱝ ᱟᱛᱟᱜ ᱫᱮᱭᱟ᱾ ᱢᱮᱛᱟᱭ ᱠᱟᱹᱱᱟᱹᱧ, "ᱪᱚᱞᱚ ᱥᱮ", ᱵᱟᱝ ᱠᱷᱚᱱ ᱵᱟᱝ ᱟᱛᱟᱜ ᱫᱮᱭᱟ᱾ ᱚᱱᱟ ᱯᱚᱨᱮ ᱛᱮᱦᱚᱸ ᱚᱸᱰᱮ ᱜᱮ ᱦᱟᱱᱦᱟᱨᱤᱧ ᱵᱩᱰᱷᱤ ᱛᱟᱦᱮᱸ ᱞᱮᱱᱟᱭ, ᱩᱱᱤ ᱦᱚᱸ ᱟᱸᱡᱚᱢ ᱟᱠᱟᱫᱼᱟᱭ, ᱛᱷᱤᱨ ᱟᱠᱟᱱᱟᱭ᱾ ᱟᱫᱚᱧ ᱢᱮᱱᱮᱫᱼᱟ, ᱪᱮᱫ ᱪᱟᱞ ᱪᱚᱠᱚ ᱪᱟᱞᱟᱣᱮᱫᱼᱟ, ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱟᱹᱞᱤᱧᱟᱜ ᱢᱟ ᱩᱱᱟᱹᱜ ᱩᱢᱮᱨ ᱨᱮᱢᱟ ᱵᱟᱠᱚ ᱡᱟᱶᱟᱭ ᱟᱠᱟᱫ ᱞᱤᱧᱟ, ᱟᱹᱞᱤᱧᱟᱜ ᱢᱟ ᱤᱱᱟᱹ 16-17 ᱥᱟᱞ ᱜᱟᱱ ᱦᱩᱭᱩᱜ ᱠᱟᱱ ᱛᱟᱦᱮᱸᱫ, ᱩᱱ ᱥᱚᱢᱚᱭ ᱠᱚ ᱡᱟᱶᱟᱭ ᱟᱠᱟᱫ ᱞᱤᱧᱟ᱾ ᱮᱱᱠᱷᱟᱱ ᱚᱱᱟ ᱪᱤᱠᱟᱹ ᱱᱟᱦᱟᱜ ᱟᱹᱞᱤᱧ ᱦᱚᱸ ᱵᱟᱹᱞᱤᱧ ᱴᱷᱤᱠᱟᱹ ᱫᱟᱲᱮᱭᱟᱫᱟ ᱡᱮ ᱪᱮᱫ ᱮ ᱪᱤᱠᱟᱹᱭᱮᱫᱼᱟ ᱤᱧ ᱡᱟᱶᱟᱭ ᱢᱮᱱᱛᱮ᱾ ᱯᱨᱚᱛᱷᱚᱢ ᱫᱚ ᱟᱹᱞᱤᱧ ᱡᱟᱦᱟᱸ ᱞᱮᱠᱟ ᱦᱟᱢᱟᱞ ᱦᱚᱲᱢᱚ ᱞᱤᱧ ᱛᱟᱦᱮᱸᱭᱮᱱᱟ ᱮᱯᱨᱤᱞ ᱢᱮ ᱨᱮ, ᱦᱳᱭ, ᱢᱟᱨᱪ ᱮᱯᱨᱤᱞ ᱨᱮ ᱱᱟᱦᱟᱜ, ᱩᱱ ᱥᱚᱢᱚᱭ ᱟᱞᱮ ᱚᱰᱚᱠ ᱫᱩᱣᱟᱹᱨ ᱨᱮᱜᱮ ᱠᱟᱹᱲᱢᱤ ᱠᱩᱲᱤ ᱛᱟᱦᱮᱸ ᱞᱮᱱᱟᱭ ᱛᱟᱦᱮᱸᱫ, ᱩᱱᱤ ᱥᱟᱞᱟᱜ ᱰᱟᱹᱝᱨᱤ ᱜᱩᱯᱤ ᱞᱤᱧ ᱪᱟᱞᱟᱜᱼᱟ᱾ ᱮᱱᱠᱷᱟᱱ ᱰᱟᱹᱝᱨᱤ ᱜᱩᱯᱤ ᱞᱤᱧ ᱪᱟᱞᱟᱜ ᱠᱷᱟᱱ ᱩᱱᱤ ᱢᱮᱛᱟᱹᱧ ᱠᱟᱱᱟ, "ᱟᱢ ᱢᱟ ᱱᱤᱛᱚᱜ ᱵᱟᱢ ᱜᱟᱱᱚᱜ ᱠᱟᱱᱟ, ᱩᱱᱤ ᱨᱮᱦᱚᱸ ᱯᱚᱴᱟᱣᱟᱹᱧ ᱢᱮ᱾" ᱟᱫᱚᱧ ᱢᱮᱛᱟᱭ ᱠᱟᱱᱟ, "ᱟᱢ ᱫᱚ ᱪᱮᱫ ᱞᱮᱠᱟᱱ ᱦᱚᱲ ᱠᱟᱱᱟᱢ? ᱱᱩᱭ ᱢᱟ ᱢᱟᱱᱮ ᱟᱢᱤᱡ ᱦᱚᱯᱚᱱ ᱮᱨᱟ ᱥᱚᱢᱟᱱᱮ ᱦᱩᱭᱩᱜᱼᱟ, ᱟᱨ ᱪᱮᱫ ᱞᱮᱠᱟ ᱨᱮ ᱱᱟᱦᱟᱜ ᱱᱩᱭ ᱫᱚᱢ ᱯᱚᱴᱟᱣ ᱦᱚᱪᱚᱧ ᱠᱟᱱᱟ?" ᱮᱱᱠᱷᱟᱱ ᱢᱮᱱᱮᱫᱼᱟᱭ, "ᱟᱢ ᱪᱮᱫ ᱢᱮᱱ ᱥᱟᱱᱟᱭᱮᱫ ᱢᱮᱭᱟ? ᱤᱧ ᱡᱟᱦᱟᱸᱧ ᱢᱮᱛᱟᱢ ᱠᱟᱱᱟ ᱚᱱᱟᱢ ᱟᱸᱡᱚᱢᱟ ᱪᱮ ᱵᱟᱝᱟ?" ᱟᱨ ᱱᱮᱭᱟᱣ ᱨᱚᱯᱚᱲ ᱦᱚᱸ ᱟᱹᱰᱤ ᱜᱟᱱ ᱦᱩᱭᱮᱱᱟ, ᱫᱟᱞ ᱛᱟᱯᱟᱢ ᱦᱚᱸ ᱟᱹᱰᱤ ᱜᱟᱱ ᱦᱩᱭᱮᱱᱟ᱾ ᱚᱱᱟ ᱠᱷᱟᱹᱛᱤᱨ ᱛᱮ ᱛᱟᱭᱚᱢ ᱩᱱᱤ ᱠᱩᱲᱤ ᱜᱤᱫᱽᱨᱟᱹᱧ ᱢᱮᱛᱟᱫ ᱫᱮᱭᱟ, ᱤᱧ ᱰᱟᱹᱝᱨᱤ ᱜᱩᱯᱤ ᱫᱚᱥᱟᱨ ᱦᱤᱞᱳᱜ ᱤᱧ ᱪᱟᱞᱟᱣᱮᱱᱟ, ᱟᱨᱤᱧ ᱢᱮᱛᱟᱭ ᱠᱟᱱᱟ, "ᱟᱢ ᱠᱟᱠᱟ ᱱᱚᱝᱠᱟ ᱱᱚᱝᱠᱟ", ᱤᱧ ᱫᱚ ᱰᱟᱭᱨᱮᱠᱴ ᱤᱧ ᱢᱮᱛᱟᱭ ᱠᱟᱱᱟ ᱡᱮ ᱟᱢ ᱥᱟᱞᱟᱜ ᱜᱤᱛᱤᱡ ᱥᱟᱱᱟᱭ ᱠᱟᱱᱟ ᱢᱮᱱᱛᱮ ᱛᱮ᱾ ᱢᱮᱱᱮᱫᱼᱟᱭ, "ᱪᱮᱫ ᱞᱮᱠᱟ ᱨᱮ ᱦᱚᱯᱚᱱ ᱟᱭᱳ ᱱᱚᱣᱟ ᱡᱤᱱᱤᱥ ᱫᱚᱢ ᱢᱮᱱ ᱫᱟᱲᱮᱭᱟᱜ ᱠᱟᱱᱟ?" ᱚᱱᱠᱟᱭᱮᱫᱼᱟᱭ᱾ ᱟᱫᱚ ᱢᱮᱱᱮᱫ ᱟᱹᱧ, "ᱢᱟ ᱟᱢ ᱧᱮᱞᱤᱧ ᱢᱮ", ᱢᱮᱛᱟᱭ ᱠᱟᱹᱱᱟᱹᱧ, "ᱤᱧᱟᱹᱜ ᱪᱮᱫ ᱞᱮᱠᱟᱭ ᱫᱟᱞ ᱟᱠᱟᱫᱤᱧᱟ", ᱢᱮᱛᱟᱭ ᱠᱟᱹᱱᱟᱹᱧ᱾ ᱮᱱᱠᱷᱟᱱ ᱛᱟᱭᱚᱢ ᱩᱱᱤ ᱠᱩᱲᱤ ᱜᱤᱫᱽᱨᱟᱹ ᱦᱚᱸ ᱢᱮᱱᱠᱷᱟᱱ ᱫᱚ ᱤᱧᱟᱹᱜ ᱱᱚᱣᱟ ᱠᱚᱥᱴᱚ ᱧᱮᱞ ᱠᱟᱛᱮᱫ ᱟᱡᱟᱜ ᱡᱤᱵᱚᱱᱮ ᱟᱞᱟᱭ ᱟᱠᱟᱜᱼᱟ᱾ ᱡᱤᱵᱚᱱ ᱟᱞᱟᱭ ᱜᱮᱵᱚᱱ ᱢᱮᱱᱟ ᱱᱚᱣᱟ ᱡᱤᱱᱤᱥ ᱫᱚ, ᱡᱟᱦᱟᱸ ᱡᱮ ᱫᱚᱭ ᱵᱟᱹᱲᱤᱡ ᱮ ᱠᱟᱹᱢᱤ ᱟᱠᱟᱫ ᱟᱡ ᱥᱟᱞᱟᱜ᱾ ᱚᱱᱟ ᱢᱟ ᱦᱩᱭᱮᱱᱟ, ᱤᱥᱠᱮ ᱵᱟᱫ ᱟᱞᱮ ᱢᱟᱹᱭᱮ ᱦᱮᱡ ᱮᱱᱟ, ᱩᱱᱤ ᱥᱟᱞᱟᱜ ᱦᱚᱸ ᱠᱟᱹᱢᱤᱭᱟᱭ ᱢᱮᱱᱛᱮ, ᱤᱧ ᱠᱷᱚᱱ ᱦᱩᱰᱤᱧᱤᱡ ᱱᱟᱦᱟᱜ, ᱩᱱᱤ ᱥᱟᱞᱟᱜ ᱠᱟᱹᱢᱤᱭᱟᱭ ᱢᱮᱱᱛᱮ ᱩᱱᱤᱧ ᱞᱟᱜᱟ ᱠᱮᱫᱮᱭᱟ, ᱢᱮᱛᱟᱭ ᱠᱟᱹᱱᱟᱹᱧ, "ᱟᱞᱚᱯᱮ ᱦᱤᱡᱩᱜᱼᱟ, ᱟᱨ ᱱᱚᱰᱮ ᱫᱚ ᱫᱟᱹᱭ ᱛᱮᱧᱟᱝ ᱚᱲᱟᱜ ᱫᱚ ᱵᱟᱹᱜᱤ ᱩᱛᱟᱹᱨ ᱯᱮ", ᱢᱮᱛᱟ ᱠᱚ ᱠᱟᱹᱱᱟᱹᱧ, "ᱟᱯᱮ ᱠᱩᱲᱤ ᱦᱚᱯᱚᱱ ᱩᱛᱟᱹᱨ ᱫᱚ ᱟᱞᱚᱯᱮ ᱦᱤᱡᱩᱜᱼᱟ, ᱵᱟᱵᱟ ᱛᱟᱠᱚ ᱠᱚ ᱦᱤᱡᱩᱜᱼᱟ, ᱵᱟᱹᱵᱩ ᱛᱟᱠᱚ ᱠᱚ ᱦᱤᱡᱩᱜᱼᱟ, ᱚᱱᱟ ᱫᱚ ᱴᱷᱤᱠᱚᱜ ᱜᱮᱭᱟ, ᱟᱨ ᱠᱩᱲᱤ ᱦᱚᱯᱚᱱ ᱫᱚ ᱟᱞᱚᱯᱮ ᱦᱤᱡᱩᱜᱼᱟ᱾" ᱚᱱᱟ ᱯᱚᱨᱮ ᱨᱮ ᱪᱮᱫ ᱪᱤᱠᱟᱹᱭᱮᱱᱟ ᱡᱮ ᱟᱞᱮ ᱦᱩᱰᱤᱧᱤᱡ ᱢᱟᱹᱭ ᱛᱟᱞᱮ ᱦᱮᱡ ᱮᱱᱟᱭ, ᱩᱱᱤ ᱥᱟᱞᱟᱜ ᱫᱚ ᱧᱤᱫᱟᱹ ᱤᱱᱟᱹ 12ᱴᱟ ᱜᱟᱱ ᱦᱩᱭᱩᱜ ᱠᱟᱱᱟ ᱯᱟᱞᱮ, ᱡᱚᱵᱚᱨ ᱡᱚᱥᱛᱤ ᱢᱮᱱᱮᱫᱼᱟ, "ᱥᱟᱵᱮ ᱢᱮ", ᱢᱮᱱᱮᱫᱼᱟ, "ᱵᱟᱠᱷᱟᱱᱤᱧ ᱫᱟᱞ ᱢᱮᱭᱟ᱾" ᱟᱨ ᱚᱸᱰᱮ ᱜᱤᱫᱽᱨᱟᱹ ᱢᱮᱱᱟᱭᱟ, ᱵᱟᱞᱮ ᱜᱤᱫᱽᱨᱟᱹ ᱛᱟᱹᱞᱤᱧ, ᱟᱨ ᱢᱟ ᱥᱟᱵ ᱟᱠᱟᱫᱤᱭᱟᱹᱧ ᱱᱚᱝᱠᱟ, ᱟᱨ ᱟᱡ ᱮ ᱵᱟᱹᱲᱤᱡ ᱮ ᱠᱟᱹᱢᱤᱭᱮᱫᱼᱟ᱾ ᱮᱱᱠᱷᱟᱱ ᱪᱮᱫ ᱞᱮᱠᱟᱱ ᱦᱚᱲ ᱠᱟᱱᱟᱭ ᱤᱧ ᱡᱟᱶᱟᱭ ᱫᱚ? ᱟᱯᱮ ᱥᱟᱱᱟᱢ ᱫᱤᱥᱚᱢ ᱦᱚᱲ ᱜᱮ ᱤᱧ ᱞᱟᱹᱭᱟᱹᱧ ᱯᱮ, ᱪᱤᱠᱟᱹᱛᱮ ᱡᱚᱛᱚ ᱠᱩᱲᱤ ᱦᱚᱯᱚᱱ ᱥᱟᱞᱟᱜ ᱱᱚᱝᱠᱟ ᱵᱚᱱ ᱵᱮᱵᱟᱹᱲᱤᱡ ᱵᱚᱱ ᱵᱮᱵᱷᱟᱨᱟ, ᱮᱱᱠᱷᱟᱱ ᱫᱚ ᱩᱱᱤᱭᱟᱜ ᱫᱚ ᱚᱠᱟᱨᱮ ᱛᱟᱭ ᱴᱷᱟᱶ ᱛᱟᱦᱮᱱᱟ? ᱟᱨ ᱚᱠᱚᱭ ᱢᱟᱹᱱ ᱤᱡᱽᱡᱚᱛ ᱮ ᱮᱢᱟᱭᱟ? ᱦᱮᱸ? ᱩᱱᱤᱭᱟᱜ ᱢᱟ ᱪᱚᱞᱚ ᱦᱩᱭᱮᱱᱟ, ᱟᱨᱦᱚᱸ ᱚᱱᱟ ᱯᱚᱨᱮ ᱨᱮ ᱟᱭᱳ ᱥᱚᱢᱟᱱ ᱠᱟᱹᱠᱤ ᱦᱚᱲ ᱠᱟᱱᱟᱭ, ᱟᱹᱛᱩ ᱨᱤᱱᱤᱡ ᱠᱟᱱ ᱜᱮᱭᱟᱭ ᱩᱱᱤ ᱦᱚᱸ᱾ ᱩᱱᱤ ᱥᱟᱞᱟᱜ, ᱩᱱᱤ ᱯᱟᱹᱨᱣᱟᱹ ᱧᱩ ᱦᱮᱡ ᱮᱱᱟ ᱟᱞᱮ ᱚᱲᱟᱜ, ᱮᱱᱠᱷᱟᱱ ᱟᱞᱮ ᱫᱚ ᱯᱟᱹᱨᱣᱟᱹ ᱞᱮ ᱟᱹᱠᱷᱨᱤᱧᱟ, ᱮᱱᱠᱷᱟᱱ ᱧᱩ ᱵᱩᱞ ᱠᱟᱛᱮ ᱩᱱᱤ ᱥᱟᱞᱟᱜ ᱦᱚᱸ ᱚᱱᱠᱟ ᱜᱮ ᱠᱟᱹᱢᱤ ᱠᱮᱜᱼᱟᱭ᱾ ᱢᱮᱛᱟᱭ ᱠᱟᱹᱱᱟᱹᱧ, "ᱟᱢᱟᱜ ᱫᱚ ᱵᱩᱫᱷᱤ ᱫᱤᱥᱟᱹ ᱠᱚ ᱢᱮᱱᱟᱜᱼᱟ ᱪᱮ ᱵᱟᱹᱱᱩᱜ ᱟᱹᱱᱤᱡ?" ᱢᱮᱛᱟᱭ ᱠᱟᱹᱱᱟᱹᱧ᱾ ᱢᱮᱱᱮᱜᱼᱟᱭ, "ᱢᱮᱱᱟᱜᱼᱟ ᱪᱮ ᱵᱟᱹᱱᱩᱜ ᱟᱹᱱᱤᱡ?" ᱢᱮᱱᱮᱜᱼᱟᱭ, "ᱚᱱᱟ ᱠᱚᱫᱚ ᱤᱧ ᱫᱚ ᱟᱞᱚᱢ ᱥᱤᱠᱷᱟᱹᱣᱤᱧᱟ", ᱢᱮᱱᱮᱜᱼᱟᱭ᱾ "ᱟᱯᱮ ᱫᱚᱯᱮ ᱨᱮᱸᱜᱮᱡ ᱜᱮᱭᱟ, ᱤᱧ ᱫᱚᱧ ᱵᱟᱲᱟᱭᱟ", ᱢᱮᱱᱮᱜᱼᱟᱭ᱾ "ᱟᱢᱟᱜ ᱪᱮᱫ ᱢᱟᱹᱱ ᱤᱡᱽᱡᱚᱛ ᱛᱟᱢ ᱢᱮᱱᱟᱜᱼᱟ? ᱟᱢ ᱟᱭᱳ ᱵᱟᱵᱟ ᱵᱟᱠᱚ ᱵᱮᱥᱟᱢᱟ ᱢᱮᱛᱟᱹᱧ ᱠᱟᱱᱟ, ᱟᱨ ᱟᱢᱟᱜ ᱪᱮᱫ ᱢᱟᱹᱱ ᱤᱡᱽᱡᱚᱛ ᱢᱮᱱᱟᱜ ᱛᱮ ᱟᱢ ᱱᱚᱰᱮ ᱢᱟᱹᱱ ᱤᱡᱽᱡᱚᱛ ᱮᱢ ᱧᱟᱢ ᱠᱟᱱᱟ?" ᱢᱮᱛᱟᱹᱧ ᱠᱟᱱᱟᱭ᱾ "ᱡᱚᱢᱮᱢ ᱧᱟᱢᱮᱜᱼᱟ ᱛᱚ ᱢᱤᱫ ᱪᱩᱯᱩᱫ?" ᱚᱱᱠᱟ ᱠᱮᱜᱼᱟᱭ᱾ ᱮᱱᱠᱷᱟᱱ ᱪᱚᱞᱚ, ᱚᱱᱟ ᱠᱚᱦᱚᱸ ᱥᱟᱦᱟᱣ ᱞᱟᱦᱟᱣ ᱠᱟᱛᱮ ᱤᱧ ᱛᱟᱦᱮᱸᱭᱮᱱᱟ᱾ ᱟᱞᱮ ᱵᱷᱟᱹᱭᱟᱹᱛ ᱨᱤᱱᱤᱡ ᱜᱮ ᱟᱨᱦᱚᱸ ᱢᱤᱫᱴᱤᱡ ᱢᱟᱹᱭ ᱦᱮᱡ ᱮᱱᱟᱭ᱾ ᱩᱱᱤ ᱢᱮᱱᱟᱭ, "ᱮ ᱫᱤ, ᱨᱩᱣᱟᱹ ᱧᱚᱜᱚᱜ ᱠᱟᱱᱟ ᱱᱟᱜ ᱟᱨ ᱟᱹᱛᱩ ᱨᱮᱜᱮ ᱯᱟᱛᱟ ᱦᱩᱭᱩᱜ ᱠᱟᱱᱟ᱾" ᱮᱱᱠᱷᱟᱱ ᱯᱟᱛᱟ ᱧᱮᱞᱮ ᱦᱮᱡ ᱞᱮᱱᱟ᱾ ᱩᱱᱤ ᱦᱚᱸ ᱛᱷᱟᱢᱥᱟᱯ ᱨᱮ ᱯᱟᱹᱨᱣᱟᱹᱭ ᱢᱮᱥᱟ ᱠᱮᱫ ᱛᱮ, ᱧᱩ ᱠᱮᱫ ᱛᱮ, ᱧᱩ ᱦᱚᱪᱚ ᱠᱮᱫᱮᱭᱟᱭ ᱱᱟᱜ ᱡᱮ ᱛᱷᱟᱢᱥᱟᱯ ᱵᱚᱱ ᱧᱩᱭᱟ ᱢᱮᱱᱛᱮ᱾ ᱟᱨ ᱛᱟᱭᱚᱢ ᱩᱱᱤ ᱥᱟᱞᱟᱜ ᱦᱚᱸ ᱵᱮᱵᱟᱹᱲᱤᱡ ᱮ ᱠᱟᱹᱢᱤ ᱠᱮᱫᱟ᱾ ᱡᱟᱦᱟᱸᱭ ᱥᱟᱞᱟᱜ ᱜᱷᱚᱴᱚᱱᱟ ᱜᱷᱚᱴᱟᱣ ᱠᱟᱱᱟ, ᱩᱱᱤ ᱜᱮ ᱴᱷᱤᱠᱟᱹᱭᱟ᱾ ᱟᱪᱪᱷᱟ, ᱱᱚᱣᱟ ᱢᱟ ᱦᱩᱭᱮᱱᱟ᱾ ᱟᱨᱚ ᱟᱹᱞᱤᱧ ᱥᱟᱞᱟᱜ ᱡᱚᱠᱷᱚᱱ ᱟᱹᱞᱤᱧ ᱯᱮᱨᱮᱡ ᱦᱚᱲᱢᱚ ᱞᱤᱧ ᱛᱟᱦᱮᱸᱭᱮᱱᱟ, ᱡᱚᱠᱷᱚᱱ ᱟᱬᱜᱚ ᱚᱵᱚᱥᱛᱟ, ᱢᱟᱱᱮ ᱪᱮᱫ ᱞᱮᱠᱟᱧ ᱢᱮᱱᱟ, ᱦᱳᱭ ᱱᱚᱵᱷᱮᱢᱵᱚᱨ, ᱚᱠᱴᱳᱵᱚᱨ ᱱᱚᱵᱷᱮᱢᱵᱚᱨ ᱤᱱᱠᱟᱹ ᱜᱮ ᱦᱚᱲ ᱟᱞᱮ ᱚᱲᱟᱜ ᱛᱮᱠᱚ ᱦᱮᱡ ᱮᱱᱟ᱾ ᱯᱟᱹᱨᱣᱟᱹ ᱧᱩ ᱦᱚᱲ ᱠᱷᱟᱱ ᱫᱚ ᱦᱟᱱᱦᱟᱨᱤᱧ ᱵᱩᱰᱷᱤ ᱛᱟᱦᱮᱸ ᱞᱮᱱᱟᱭ ᱪᱟᱹᱲᱤ ᱨᱮ, ᱩᱱᱤ ᱦᱩᱱᱟᱹᱝ ᱠᱚ ᱦᱚᱦᱚᱣᱟᱭᱟ᱾ ᱮᱱᱠᱷᱟᱱ ᱤᱧᱟᱹᱜ ᱨᱩᱢ ᱫᱚ ᱪᱮᱫ ᱞᱮᱠᱟ ᱨᱮᱠᱚ ᱵᱚᱞᱚ ᱟᱵᱮᱱ ᱥᱟᱞᱟᱜ ᱛᱤᱱᱟᱹᱜ ᱦᱚᱲ ᱠᱚ ᱵᱚᱞᱚ ᱞᱮᱱ ᱛᱮ? ᱯᱮ ᱦᱚᱲ ᱠᱚ ᱵᱚᱞᱚ ᱞᱮᱱᱟ᱾ ᱟᱫᱚ ᱩᱱᱠᱩ ᱦᱚᱸ ᱵᱟᱹᱲᱤᱡ ᱠᱟᱹᱢᱤ ᱠᱟᱛᱮ ᱠᱚ ᱩᱰᱩᱠ ᱮᱱᱟ? ᱦᱳᱭ, ᱵᱟᱹᱲᱤᱡ ᱠᱟᱹᱢᱤ ᱠᱟᱛᱮ ᱠᱚ ᱩᱰᱩᱠ ᱮᱱᱟ᱾ ᱟᱨᱦᱚᱸ ᱚᱱᱟ ᱯᱚᱨᱮ ᱛᱮ ᱚᱱᱟ ᱢᱟ ᱦᱩᱭᱮᱱᱟ, ᱮᱱᱠᱷᱟᱱ ᱫᱚ ᱫᱚᱥᱟᱨ ᱦᱤᱞᱳᱜ ᱤᱧ ᱮᱴᱟᱜ ᱦᱚᱲᱤᱧ ᱜᱤᱛᱤᱡ ᱦᱚᱪᱚ ᱠᱮᱫ ᱠᱚᱣᱟ᱾ ᱢᱮᱛᱟ ᱠᱚ ᱠᱟᱹᱱᱟᱹᱧ, "ᱟᱯᱮ ᱜᱤᱛᱤᱡ ᱯᱮ ᱥᱮ ᱛᱮᱦᱮᱧ", ᱢᱮᱛᱟ ᱠᱚ ᱠᱟᱹᱱᱟᱹᱧ, ᱦᱚᱲ ᱠᱚ ᱦᱤᱡᱩᱜᱼᱟ ᱪᱮ ᱵᱟᱝᱟ, ᱠᱚᱲᱟ ᱜᱤᱫᱽᱨᱟᱹ ᱱᱟᱦᱟᱜ᱾ ᱮᱱᱠᱷᱟᱱ ᱮᱱᱮ ᱦᱤᱞᱳᱜ ᱫᱚ ᱟᱹᱞᱤᱧᱤᱡ ᱦᱚᱲᱮ ᱛᱟᱦᱮᱸᱭᱮᱱᱟ, ᱮᱱᱮ ᱦᱤᱞᱳᱜ ᱫᱚ ᱦᱚᱲ ᱜᱮ ᱵᱟᱠᱚ ᱦᱮᱡ ᱞᱮᱱᱟ᱾ ᱮᱱᱠᱷᱟᱱ ᱱᱚᱣᱟ ᱦᱚᱸᱞᱤᱧ ᱠᱩᱞᱤ ᱠᱮᱫᱮᱭᱟ ᱡᱮ, "ᱪᱮᱫᱟᱜ ᱛᱮᱦᱮᱧ ᱦᱚᱲ ᱵᱟᱠᱚ ᱦᱮᱡ ᱞᱮᱱᱟ?" ᱢᱮᱱᱟ, "ᱪᱤᱠᱟᱹᱧ ᱢᱮᱱ ᱫᱟᱲᱮᱭᱟᱜᱼᱟ ᱤᱧ ᱫᱚ ᱪᱮᱫ ᱠᱷᱟᱹᱛᱤᱨ ᱛᱮ ᱵᱟᱠᱚ ᱦᱮᱡ ᱮᱱᱟ?" ᱟᱪᱪᱷᱟ, ᱦᱚᱞᱟ ᱡᱮ ᱟᱢ ᱦᱚᱲ ᱵᱟᱢ ᱛᱟᱦᱮᱸ ᱞᱮᱱᱟ, ᱦᱚᱞᱟ ᱠᱷᱟᱱ ᱦᱚᱲ ᱠᱚ ᱦᱮᱡ ᱮᱱᱟ, ᱟᱨ ᱛᱮᱦᱮᱧ ᱟᱢ ᱚᱲᱟᱜ ᱨᱮ ᱦᱚᱲ ᱢᱮᱱᱟᱢ ᱠᱷᱟᱱ ᱵᱟᱹᱱᱩᱜ ᱠᱚᱣᱟ ᱚᱠᱚᱭ ᱦᱚᱸ᱾ ᱛᱮᱦᱮᱧ ᱦᱚᱸᱛᱚ ᱡᱩᱣᱟᱹ ᱵᱟᱠᱚ ᱠᱷᱮᱞ ᱠᱟᱱᱟ᱾ ᱦᱳᱭ, ᱤᱫᱤ ᱟᱹᱜᱩ ᱦᱩᱭ ᱵᱟᱲᱟ ᱠᱟᱛᱮ ᱫᱚ ᱟᱹᱞᱤᱧ ᱥᱟᱶ ᱫᱚ ᱟᱞᱮ ᱚᱲᱟᱜ ᱫᱚ ᱫᱩᱵᱟᱨᱟ ᱫᱚ ᱵᱟᱭ ᱪᱟᱞᱟᱣ ᱞᱮᱱᱟ᱾ ᱟᱹᱞᱤᱧ ᱫᱚ ᱦᱟᱹᱱᱤ ᱱᱟᱹᱭ ᱥᱟᱞᱟᱜ ᱮ ᱵᱷᱮᱡᱟ ᱠᱮᱫ ᱞᱤᱧᱟ᱾ ᱟᱨ ᱚᱠᱚᱭ ᱢᱮᱱᱟ ᱜᱟᱹᱰᱤ ᱤᱧᱟᱹᱜ ᱵᱟᱹᱱᱩᱜ, ᱵᱟᱝ ᱠᱟᱱᱟ, ᱵᱟᱹᱧ ᱪᱟᱞᱟᱜᱼᱟ, ᱟᱨ ᱟᱢ ᱪᱟᱞᱟᱜ ᱥᱟᱱᱟᱭᱮᱫ ᱢᱮᱠᱷᱟᱱ ᱪᱟᱞᱟᱜ ᱢᱮ, ᱚᱱᱠᱟᱭᱟᱭ, ᱟᱨ ᱵᱟᱭ ᱪᱟᱞᱟᱜ ᱥᱟᱱᱟᱢ ᱠᱟᱱ ᱠᱷᱟᱱ ᱛᱟᱦᱮᱱ ᱢᱮ ᱚᱲᱟᱜ ᱨᱮ, ᱚᱱᱠᱟᱭᱟᱹᱧᱟᱭ᱾ ᱟᱨ ᱤᱧ ᱢᱟ ᱟᱭᱳ ᱵᱟᱵᱟ ᱚᱲᱟᱜ ᱠᱟᱱᱟ, ᱩᱱᱟᱹᱜ ᱪᱟᱸᱰᱮ ᱢᱟ ᱱᱟᱦᱟᱜ ᱵᱟᱹᱧ ᱦᱤᱲᱤᱧ ᱜᱚᱫᱟ᱾ ᱟᱨ ᱪᱟᱞᱟᱜ ᱥᱟᱱᱟᱧ ᱜᱮᱭᱟ᱾ ᱟᱨ ᱡᱟᱦᱟᱸᱭ ᱥᱟᱞᱟᱜ ᱜᱮ ᱫᱤᱱᱟᱹᱢ ᱜᱮ ᱫᱤᱱ ᱜᱮ ᱤᱧ ᱫᱚ ᱦᱚᱲ ᱥᱟᱞᱟᱜ ᱜᱤᱧ ᱪᱟᱞᱟᱣᱮᱱᱟ᱾ ᱛᱤᱥ ᱦᱚᱸ ᱟᱡ ᱥᱟᱞᱟᱜ ᱫᱚ ᱵᱟᱹᱧ ᱪᱟᱞᱟᱣ ᱞᱮᱱᱟ᱾ ᱡᱟᱦᱟᱸᱭ ᱡᱮ ᱢᱤᱫᱴᱤᱡ ᱠᱩᱲᱤ ᱦᱚᱯᱚᱱᱮ ᱩᱭᱦᱟᱹᱨᱟ ᱡᱮ ᱤᱧ ᱦᱚᱸ ᱦᱚᱲ ᱞᱮᱠᱟ ᱤᱧ ᱡᱟᱶᱟᱭ ᱥᱟᱶᱛᱮ ᱡᱟᱦᱟᱸ ᱥᱮᱫ ᱤᱧ ᱫᱟᱬᱟᱱᱟ ᱢᱮᱱᱛᱮ, ᱡᱮ ᱥᱮᱱᱚᱜ ᱟᱹᱧ, ᱚᱱᱟ ᱠᱩᱠᱢᱩ ᱫᱚ ᱛᱤᱧ ᱵᱟᱭ ᱯᱩᱨᱟᱹᱣ ᱞᱮᱱᱟ᱾ ᱤᱧ ᱫᱚ ᱦᱚᱲ ᱥᱟᱞᱟᱜ ᱜᱮ ᱫᱤᱱᱟᱹᱢ ᱦᱤᱞᱳᱜ ᱜᱤᱧ ᱥᱮᱱ ᱦᱮᱡ ᱮᱱᱟ᱾ ᱟᱪᱪᱷᱟ, ᱱᱤᱛᱚᱜᱟᱜ ᱥᱤᱪᱩᱭᱮᱥᱚᱱ ᱨᱮ ᱟᱵᱮᱱ ᱨᱮᱱ ᱛᱤᱱᱟᱹᱜ ᱜᱟᱱ ᱜᱤᱫᱟᱹᱨ ᱯᱤᱫᱟᱹᱨ ᱢᱮᱱᱟᱜ ᱠᱚᱣᱟ? ᱟᱹᱞᱤᱧ ᱫᱚ ᱵᱟᱨᱭᱟ ᱟᱹᱠᱤᱱ, ᱢᱤᱫᱴᱤᱡ ᱠᱚᱲᱟ ᱜᱤᱫᱽᱨᱟᱹ ᱟᱨ ᱢᱤᱫᱴᱤᱡ ᱠᱩᱲᱤ ᱜᱤᱫᱽᱨᱟᱹ᱾ ᱟᱨ ᱩᱱᱠᱤᱱ ᱫᱚ ᱱᱤᱛᱚᱜ ᱫᱚ ᱟᱡ ᱵᱟᱵᱟ ᱥᱟᱞᱟᱜ ᱥᱮ ᱟᱵᱮᱱ ᱥᱟᱞᱟᱜ? ᱟᱡ ᱵᱟᱵᱟ ᱥᱟᱞᱟᱜ ᱜᱮ ᱢᱮᱱᱟᱜ ᱠᱤᱱᱟ᱾